ᱦᱟᱭ ᱜᱟᱛᱮ ᱠᱚ, ᱥᱟᱹᱜᱩᱱ ᱡᱚᱦᱟᱨ᱾ ᱟᱨ ᱢᱤᱫᱴᱟᱝ ᱵᱷᱤᱰᱤᱭᱳ ᱨᱮ ᱛᱟᱵᱚ ᱟᱥᱟᱧ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱜ ᱯᱮᱭᱟ᱾ ᱛᱚᱵᱮ ᱛᱮᱦᱮᱧ ᱫᱚ ᱱᱟᱦᱟᱜ ᱵᱚ ᱦᱮᱡ ᱟᱠᱟᱱᱟ ᱱᱚᱣᱟ ᱦᱮᱸᱥᱟᱜᱰᱤ ᱟᱹᱛᱩ ᱛᱮ, ᱟᱨ ᱱᱚᱰᱮ ᱱᱟᱦᱟᱜ ᱰᱟᱹᱝᱨᱤ ᱠᱷᱩᱱᱴᱟᱹᱣ ᱥᱟᱶᱛᱮ ᱞᱟᱜᱽᱬᱮ ᱮᱱᱮᱡ ᱧᱤᱫᱟᱹ ᱢᱮᱱᱟᱜ ᱟᱠᱟᱫ᱾ ᱛᱚ ᱛᱮᱦᱮᱧ ᱫᱚ ᱱᱟᱦᱟᱜ ᱱᱚᱣᱟ ᱠᱩᱱᱟᱹᱢᱤ ᱥᱚᱨᱦᱟᱭ ᱨᱮ ᱥᱟᱹᱨᱤ ᱥᱚᱨᱦᱟᱭ ᱞᱮᱠᱟ ᱠᱚ ᱢᱟᱱᱟᱣᱮᱫ ᱛᱟᱵᱚᱱᱟ᱾ ᱛᱚ ᱫᱮᱞᱟ ᱵᱚᱱ, ᱠᱤᱪᱷᱩ ᱜᱟᱱ ᱯᱟᱨᱴᱤ ᱠᱚᱠᱚ ᱦᱮᱡ ᱟᱠᱟᱱᱟ ᱟᱨ ᱥᱟᱶᱛᱮ ᱰᱟᱹᱝᱨᱤ ᱠᱚᱦᱚᱸ ᱱᱚᱜᱼᱚᱭ ᱵᱚᱞ ᱮᱱᱮᱡ ᱜᱚᱰᱟ ᱨᱮᱠᱚ ᱛᱚᱞ ᱟᱠᱟᱫ ᱠᱚᱣᱟ, ᱩᱱᱠᱩ ᱵᱚᱱ ᱧᱮᱞ ᱥᱟᱸᱜᱮ ᱠᱚᱣᱟ᱾ ᱟᱹᱰᱤ ᱰᱷᱮᱨ, ᱢᱟᱱᱮ 30ᱴᱤ ᱯᱟᱠᱟ ᱯᱟᱠᱤ ᱰᱟᱹᱝᱨᱤ ᱠᱚ ᱛᱚᱞ ᱟᱠᱟᱫ ᱠᱚᱣᱟ᱾ ᱟᱨ ᱱᱚᱣᱟ ᱵᱚᱞ ᱮᱱᱮᱡ ᱜᱚᱰᱟ ᱨᱮ ᱯᱩᱨᱟᱹ ᱯᱷᱩᱞ ᱟᱠᱟᱱᱟ ᱠᱚ ᱰᱟᱹᱝᱨᱤ᱾ ᱟᱨ ᱯᱮᱲᱟ ᱠᱚ ᱛᱤᱱᱟᱹᱜ ᱠᱚ ᱦᱤᱡᱩᱜ ᱠᱟᱱᱟ, ᱩᱱᱠᱩ ᱠᱚᱵᱚᱱ ᱧᱮᱞ ᱥᱟᱸᱜᱮ ᱠᱚᱣᱟ᱾ ᱛᱚᱵᱮ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ ᱟᱨ ᱢᱩᱪᱟᱹᱫ ᱫᱷᱟᱹᱵᱤᱡ ᱱᱤᱦᱟᱹᱛ ᱧᱮᱞ ᱯᱮ᱾ ᱟᱨ ᱵᱷᱤᱰᱤᱭᱳ ᱛᱟᱵᱚ ᱪᱮᱫ ᱞᱮᱠᱟ ᱯᱮ ᱵᱩᱡᱷᱟᱹᱣᱟ, ᱱᱤᱦᱟᱹᱛ ᱠᱚᱢᱮᱱᱴ ᱨᱮ ᱵᱟᱰᱟᱭ ᱦᱚᱪᱚᱧ ᱯᱮ᱾ ᱛᱚ ᱫᱮᱞᱟ ᱵᱚᱱ ᱚᱱᱟ ᱵᱷᱤᱰᱤᱭᱳ ᱵᱚ ᱥᱴᱟᱨᱴ ᱠᱟᱜ ᱨᱮᱜᱮ, ᱟᱨ ᱡᱟᱹᱥᱛᱤ ᱵᱟᱝ ᱵᱤᱞᱚᱢ ᱠᱟᱛᱮ, ᱟᱨ ᱱᱤᱦᱟᱹᱛ ᱢᱩᱪᱟᱹᱫ ᱫᱷᱟᱹᱵᱤᱡ ᱯᱮ ᱧᱮᱞᱟ, ᱟᱥᱟ ᱞᱤᱧ ᱫᱚᱦᱚᱭᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱧᱮᱞ ᱫᱟᱲᱮᱭᱟᱜ ᱠᱟᱱᱟ ᱵᱚ, ᱟᱵᱚ ᱥᱟᱱᱛᱟᱲ ᱟᱹᱨᱤᱪᱟᱹᱞᱤ ᱨᱮᱭᱟᱜ ᱰᱟᱹᱝᱨᱤ ᱠᱷᱩᱱᱴᱟᱹᱣ ᱥᱟᱶᱛᱮ ᱱᱚᱰᱮ ᱠᱤᱪᱷᱩ ᱜᱟᱱ ᱴᱤᱢ ᱠᱚ ᱯᱟᱨᱴᱤᱥᱤᱯᱮᱴ ᱟᱠᱟᱫ ᱛᱟᱵᱚᱱᱟ᱾ ᱟᱨ ᱦᱟᱱᱛᱮ ᱨᱮ ᱱᱟᱦᱟᱜ ᱩᱱᱠᱩ ᱴᱤᱢ ᱦᱚᱸᱠᱚ ᱵᱚᱞᱚᱱ ᱠᱟᱱᱟ᱾ ᱦᱮᱸ, ᱱᱩᱠᱩ ᱡᱟᱦᱟᱸ ᱢᱟᱲᱟᱝ ᱢᱟᱲᱟᱝ ᱛᱮᱵᱚᱱ ᱧᱮᱞᱮᱫ ᱠᱚᱣᱟ, ᱱᱩᱠᱩ ᱜᱩᱨᱩ ᱪᱩᱢᱟᱹᱲᱟ ᱠᱚ, ᱜᱩᱨᱩ ᱪᱩᱢᱟᱹᱲᱟ ᱠᱚᱲᱟ ᱠᱩᱲᱤ ᱠᱚ, ᱱᱩᱠᱩ ᱡᱟᱦᱟᱸ ᱢᱟᱲᱟᱝ ᱨᱮ ᱢᱮᱱᱟᱜ ᱟᱠᱟᱫ ᱠᱚᱣᱟ, ᱱᱩᱠᱩ ᱫᱚᱠᱚ ᱦᱩᱭᱩᱜ ᱠᱟᱱᱟ ᱪᱤᱨᱩ ᱡᱷᱟᱨᱱᱟ ᱥᱟᱨᱱᱟ ᱠᱞᱟᱵᱽ ᱡᱤᱭᱟᱹᱲ ᱦᱩᱰᱤᱧ ᱥᱟᱫᱚᱢ᱾ ᱟᱨ ᱚᱱᱟ ᱛᱟᱭᱚᱢ ᱛᱮ ᱡᱟᱦᱟᱸ ᱵᱚᱱ ᱧᱮᱞᱮᱫ ᱠᱚᱣᱟ ᱱᱟᱦᱟᱜ, ᱱᱩᱠᱩ ᱵᱤᱭᱚᱞ ᱵᱚᱭᱚᱞ ᱢᱟᱨᱟᱜ ᱞᱮᱠᱟ ᱠᱚ ᱵᱚᱞᱚᱱ ᱠᱟᱱᱟ, ᱱᱩᱠᱩ ᱫᱚᱠᱚ ᱦᱩᱭᱩᱜ ᱠᱟᱱᱟ᱾ ᱟᱨ ᱱᱩᱠᱩ ᱡᱟᱦᱟᱸ ᱱᱟᱜ ᱮᱱᱮᱡ ᱠᱟᱱᱟ ᱠᱚ, ᱧᱮᱞᱮᱫ ᱠᱚᱣᱟ ᱵᱚ, ᱟᱨ ᱱᱩᱠᱩ ᱫᱚ ᱦᱩᱭᱩᱜ ᱠᱟᱱᱟ ᱠᱚ ᱪᱤᱨᱩ ᱡᱷᱟᱨᱱᱟ ᱥᱟᱨᱱᱟ ᱠᱞᱟᱵᱽ, ᱟᱨ ᱱᱩᱠᱩ ᱫᱚ ᱱᱟᱦᱟᱜ ᱦᱩᱰᱤᱧ ᱥᱟᱫᱚᱢ ᱨᱮᱱ ᱠᱟᱱ ᱛᱟᱵᱚᱱᱟ ᱠᱚ᱾ ᱟᱨ ᱱᱚᱜᱼᱚ ᱱᱚᱝᱠᱟ ᱟᱹᱰᱤ ᱪᱮᱦᱨᱟ ᱠᱚ ᱧᱮᱞᱚᱜ ᱠᱟᱱ ᱛᱟᱵᱚᱱᱟ, ᱧᱮᱞ ᱫᱟᱲᱮᱭᱟᱠᱚ ᱠᱟᱱᱟ ᱯᱮ᱾ ᱮᱭᱟᱭ ᱥᱮᱨᱢᱟ ᱯᱩᱨᱟᱹᱣ ᱫᱤᱥᱚᱢ ᱥᱚᱨᱦᱟᱭ ᱫᱷᱟᱢᱟᱠᱟ᱾ ᱱᱚᱜᱼᱚᱭ ᱱᱮᱥ ᱦᱚᱸ ᱨᱟᱹᱥᱠᱟᱹ ᱡᱚᱢᱚᱠ ᱜᱮ ᱪᱟᱹᱞᱩ ᱟᱠᱟᱱᱟ᱾ ᱟᱨᱦᱚᱸ ᱱᱚᱝᱠᱟ ᱜᱮ ᱱᱚᱣᱟ ᱫᱤᱥᱚᱢ ᱥᱚᱨᱦᱟᱭ ᱫᱚ ᱱᱚᱝᱠᱟ ᱜᱮ ᱵᱚᱪᱷᱚᱨ ᱵᱚᱪᱷᱚᱨ ᱛᱚᱸᱜᱮ ᱛᱟᱦᱮᱸ ᱠᱚᱜ ᱜᱮᱭᱟ᱾ ᱟᱨ ᱥᱟᱱᱟᱢ ᱧᱮᱧᱮᱞᱤᱭᱟᱹ ᱵᱚᱭᱦᱟ ᱵᱩᱦᱤᱱ ᱠᱚ ᱟᱨ ᱵᱟᱝ ᱡᱟᱦᱟᱸ ᱪᱩᱢᱟᱹᱲᱟ ᱨᱮ ᱡᱟᱦᱟᱸ ᱢᱮᱱᱟᱜ ᱟᱠᱟᱫ ᱠᱚᱣᱟ ᱪᱟᱨᱦᱟᱣ ᱨᱮ ᱥᱟᱱᱟᱢ ᱠᱚᱜᱮ ᱱᱮᱣᱛᱟ ᱛᱟᱦᱮᱸᱭᱮᱱᱟ᱾ ᱱᱚᱝᱠᱟ ᱜᱮ ᱠᱩᱱᱟᱹᱢᱤ ᱥᱚᱨᱦᱟᱭ ᱫᱷᱟᱢᱟᱜᱷᱩᱨ, ᱱᱚᱣᱟ ᱫᱚ ᱫᱤᱥᱚᱢ ᱥᱚᱨᱦᱟᱭ ᱥᱮᱴᱮᱨ ᱵᱚᱱ ᱛᱟᱦᱮᱱ ᱢᱟ᱾ ᱟᱨ ᱚᱱᱠᱟ ᱜᱮ ᱱᱟᱦᱟᱜ ᱱᱚᱜᱼᱚᱭ ᱛᱟᱵᱚᱱ ᱟᱨ ᱢᱤᱫᱴᱟᱝ ᱯᱟᱨᱴᱤ ᱠᱚ ᱵᱚᱞᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱛᱮᱦᱮᱧ ᱱᱚᱣᱟ᱾ ᱡᱟᱦᱟᱸ ᱵᱷᱤᱛᱤᱨ ᱨᱮ ᱢᱮᱱᱟᱜ ᱟᱠᱟᱫ ᱵᱚᱱᱟ, ᱢᱤᱫ ᱴᱷᱮᱱ ᱵᱟᱝ ᱛᱤᱸᱜᱩ ᱵᱟᱲᱟ ᱠᱟᱛᱮ ᱦᱟᱱᱛᱮ ᱱᱟᱛᱮ ᱯᱮ ᱫᱟᱬᱟ ᱧᱚᱜᱟ᱾ ᱟᱨ 1 ᱱᱚᱢᱵᱚᱨ ᱠᱷᱩᱱᱴᱤ ᱨᱮ ᱡᱟᱦᱟᱸᱭ ᱰᱟᱝᱨᱤ ᱛᱚᱞ ᱟᱠᱟᱫᱮᱭᱟᱭ, ᱰᱟᱝᱨᱤ ᱜᱩᱯᱤᱭᱟ ᱟᱹᱜᱩ ᱟᱠᱟᱫᱟᱭ, ᱠᱷᱩᱱᱴᱤ ᱵᱤᱱ ᱴᱟᱭᱤᱴ ᱧᱚᱜᱟ᱾ ᱦᱮᱸ᱾ ᱥᱟᱶᱨᱮ ᱱᱤᱛᱚᱜ ᱜᱚᱲᱟ ᱫᱚᱠᱷᱚᱞ ᱨᱮ ᱠᱩᱨᱩᱢᱩᱴᱩ ᱥᱟᱯᱲᱟᱣ ᱠᱟᱛᱮ ᱠᱚ ᱥᱟᱡᱽ ᱩᱛᱟᱹᱨ ᱟᱠᱟᱱᱟ᱾ ᱱᱩᱠᱩ ᱫᱚᱠᱚ ᱦᱩᱭᱩᱜ ᱠᱟᱱᱟ ᱪᱷᱤᱛᱟᱹ ᱢᱟᱨᱰᱤ ᱮᱱᱰ ᱜᱨᱩᱯ, ᱟᱹᱛᱩ ᱫᱚ ᱱᱟᱦᱟᱜ ᱪᱟᱹᱠᱲᱤ᱾ ᱪᱷᱤᱛᱟᱹ ᱢᱟᱨᱰᱤ ᱮᱱᱰ ᱜᱨᱩᱯ, ᱱᱩᱠᱩ ᱫᱚ ᱟᱹᱛᱩ ᱪᱟᱹᱠᱲᱤ᱾ ᱟᱯᱮ ᱟᱨᱦᱚᱸ ᱪᱤᱛᱟᱹᱨ ᱵᱷᱤᱛᱤᱨ ᱟᱨᱟᱜ ᱜᱮ ᱥᱟᱡᱟᱣ ᱥᱟᱯᱲᱟᱣ ᱠᱟᱛᱮ ᱟᱠᱚᱣᱟᱜ ᱞᱩᱦᱩᱠ ᱥᱟᱶᱛᱮ ᱮᱱᱮᱡ ᱥᱮᱨᱮᱧ ᱠᱚ ᱥᱚᱫᱚᱨᱮᱜᱼᱟ᱾ ᱱᱩᱠᱩ ᱫᱚᱠᱚ ᱦᱩᱭᱩᱜ ᱠᱟᱱᱟ ᱵᱤᱨ ᱥᱤᱫᱷᱩ ᱠᱞᱟᱵᱽ, ᱟᱹᱛᱩ ᱯᱩᱠᱷᱩᱨᱤᱭᱟᱹ᱾ ᱟᱨ ᱥᱟᱹᱜᱩᱱ ᱫᱟᱨᱟᱢ ᱛᱟᱦᱮᱱᱟ ᱞᱩᱠᱷᱩᱢ ᱡᱤᱯᱤ ᱥᱚᱨᱯᱚᱧᱪ, ᱟᱵᱚᱣᱟᱜ ᱢᱟᱹᱱ ᱢᱟᱹᱪᱤ ᱨᱮ ᱦᱮᱡ ᱠᱟᱛᱮ ᱟᱹᱠᱤᱱᱟᱜ ᱥᱚᱵᱷᱟ ᱠᱤᱱ ᱵᱟᱲᱦᱟᱣᱟ᱾ ᱟᱭᱢᱟ ᱥᱟᱹᱜᱩᱱ ᱫᱟᱨᱟᱢ ᱛᱟᱦᱮᱱ ᱠᱟᱱᱟ ᱞᱩᱠᱷᱩᱢ ᱡᱤᱯᱤ ᱥᱚᱨᱯᱚᱧᱪ᱾ ᱟᱨ ᱢᱟ ᱮᱱᱠᱷᱟᱱ ᱡᱟᱦᱟᱸ ᱛᱤᱱᱟᱹᱜ ᱜᱟᱱ ᱢᱟᱹᱱᱟᱱ ᱯᱮᱲᱟ ᱠᱚ ᱵᱟᱝ ᱵᱚ ᱥᱮᱴᱮᱨ ᱟᱠᱟᱱ ᱠᱷᱟᱱ, ᱡᱩᱫᱤ ᱡᱟᱨᱢᱟᱜ ᱛᱟᱨᱢᱟᱜ ᱢᱮᱱᱟᱜ ᱯᱮᱭᱟ, ᱟᱨ ᱱᱩᱠᱩ ᱫᱚ ᱱᱟᱦᱟᱜ ᱵᱚᱱ ᱧᱮᱞ ᱠᱚᱣᱟ ᱯᱩᱠᱷᱨᱤ ᱨᱮᱱ ᱠᱟᱱᱟ ᱠᱚ᱾ ᱢᱟᱹᱱ ᱢᱟᱹᱪᱤ ᱛᱮ ᱦᱮᱡ ᱠᱟᱛᱮ ᱱᱚᱣᱟ ᱢᱟᱹᱪᱤ ᱨᱮᱱᱟᱜ ᱥᱚᱵᱷᱟ ᱥᱚᱨᱯᱚᱧᱪ ᱞᱩᱠᱷᱩᱢ ᱡᱤᱯᱤ ᱟᱨ ᱡᱟᱦᱟᱸ ᱛᱤᱱᱟᱹᱜ ᱜᱮ ᱢᱟᱹᱱᱟᱱ ᱯᱮᱲᱟ ᱠᱚ ᱱᱚᱣᱟ ᱠᱩᱢᱩᱴ ᱮ ᱠᱷᱚᱡ ᱟᱠᱟᱫ ᱯᱮᱭᱟ, ᱟᱯᱮ ᱩᱥᱟᱹᱨᱟ ᱫᱷᱟᱨᱟ ᱯᱮ᱾ ᱮᱛᱚᱦᱚᱵ ᱨᱮ ᱡᱟᱦᱟᱸᱭ ᱯᱮ ᱧᱮᱞᱮᱫ ᱠᱚᱣᱟ, ᱵᱷᱤᱛ ᱯᱚᱛᱟᱣ ᱞᱤᱞ ᱥᱟᱶᱛᱮ ᱟᱨᱟᱜ ᱡᱷᱟᱠ ᱡᱷᱤᱠ ᱥᱟᱹᱲᱤᱭᱟᱱ ᱛᱮ᱾ ᱱᱩᱠᱩ ᱫᱚᱠᱚ ᱦᱩᱭᱩᱜ ᱠᱟᱱᱟ ᱪᱤᱨᱩ ᱡᱷᱟᱨᱱᱟ ᱥᱟᱨᱱᱟ ᱠᱞᱟᱵᱽ, ᱟᱹᱛᱩ ᱦᱩᱰᱤᱧ ᱥᱟᱫᱚᱢ᱾ ᱟᱨ ᱚᱱᱟ ᱛᱟᱞᱟ ᱨᱮᱫᱚ ᱱᱟᱜ ᱢᱮᱱᱟᱜ ᱠᱚᱣᱟ ᱱᱟᱥᱮ ᱫᱷᱟᱨᱟ, ᱪᱷᱩᱢᱠᱟᱹᱜ ᱫᱷᱟᱨᱟ ᱥᱟᱡᱟᱣ ᱥᱟᱯᱲᱟᱣ ᱠᱟᱛᱮ᱾ ᱱᱩᱠᱩ ᱫᱚᱠᱚ ᱦᱩᱭᱩᱜ ᱠᱟᱱᱟ ᱥᱳᱱᱟ ᱴᱩᱰᱩ ᱮᱱᱰ ᱜᱨᱩᱯ, ᱥᱚᱨᱤ, ᱥᱤᱛᱟᱹ ᱢᱟᱨᱰᱤ ᱜᱨᱩᱯ, ᱟᱹᱛᱩ ᱪᱟᱹᱠᱲᱤ᱾ ᱟᱨ ᱚᱱᱟ ᱛᱟᱭᱚᱢ ᱨᱮ ᱥᱟᱸᱜᱮ ᱫᱷᱟᱨᱟ ᱟᱨᱟᱜ ᱜᱮ ᱥᱟᱡᱟᱣ ᱥᱟᱯᱲᱟᱣ ᱠᱟᱛᱮ ᱡᱟᱦᱟᱸᱭ ᱛᱮᱠᱚ ᱟᱠᱚᱣᱟᱜ ᱞᱩᱦᱩᱠ ᱥᱟᱶᱛᱮ ᱥᱮᱨᱮᱧ ᱠᱚ ᱥᱚᱫᱚᱨᱮᱜᱼᱟ, ᱱᱩᱠᱩ ᱫᱚᱠᱚ ᱦᱩᱭᱩᱜ ᱠᱟᱱᱟ ᱵᱤᱨ ᱥᱤᱫᱷᱩ ᱠᱞᱟᱵᱽ, ᱟᱹᱛᱩ ᱯᱩᱠᱷᱨᱤ᱾ ᱟᱨ ᱱᱩᱠᱩ ᱱᱟᱦᱟᱜ ᱱᱟᱨᱜᱤ ᱪᱩᱢᱟᱹᱲᱟ ᱵᱟᱞᱟ ᱥᱳᱱᱟ ᱴᱩᱰᱩ ᱜᱨᱩᱯ᱾ ᱟᱨ ᱱᱩᱠᱩ ᱱᱟᱦᱟᱜ ᱡᱟᱦᱟᱸ ᱵᱚᱱ ᱧᱮᱞᱮᱫ ᱡᱟᱦᱟᱸ ᱛᱤᱱᱟᱹᱜ ᱯᱮ ᱚᱞ ᱦᱚᱪᱚ ᱟᱠᱟᱫᱼᱟ ᱪᱟᱨᱦᱟᱣ ᱵᱟᱠᱷᱨᱟ, ᱟᱨ ᱫᱚᱦᱲᱟ ᱞᱤᱧ ᱪᱷᱟᱹᱴᱭᱟᱹᱨᱟ, ᱠᱟᱹᱴᱤᱡ ᱫᱷᱮᱭᱟᱱ ᱧᱚᱜ ᱯᱮ ᱛᱟᱵᱚ᱾ ᱪᱷᱟᱢᱰᱟ ᱞᱟᱛᱟᱨ ᱠᱚᱲᱟ ᱢᱳᱦᱚᱱ ᱥᱚᱨᱮᱱ, ᱟᱹᱛᱩ ᱠᱚᱪᱟ ᱨᱟᱢᱜᱚᱲ, ᱜᱷᱟᱥᱤᱨᱟᱢ ᱦᱟᱸᱥᱫᱟ, ᱟᱹᱛᱩ ᱯᱚᱲᱟ ᱪᱟᱹᱠᱲᱤ, ᱟᱨ ᱚᱸᱰᱮ ᱠᱷᱚᱱ ᱪᱩᱲᱫᱟᱹ ᱵᱟᱭᱟᱨ, ᱟᱯᱮ ᱱᱟᱦᱟᱜ ᱯᱩᱱ ᱦᱚᱲ ᱯᱮ ᱦᱩᱭᱱᱟ ᱪᱟᱨᱦᱟᱣ ᱵᱟᱠᱷᱨᱟ᱾ ᱟᱯᱮ ᱪᱟᱨᱦᱟᱣ ᱨᱮᱯᱮ ᱥᱮᱞᱮᱫ ᱫᱟᱲᱮᱭᱟᱜᱼᱟ᱾ ᱥᱳᱱᱟ ᱴᱩᱰᱩ ᱜᱨᱩᱯ, ᱟᱹᱛᱩ ᱱᱟᱨᱜᱤ ᱪᱩᱢᱟᱹᱲᱟ᱾ ᱱᱚᱛᱮ ᱨᱮᱵᱚᱱ ᱧᱮᱞ ᱫᱟᱲᱮᱭᱟᱜᱼᱟ, ᱱᱚᱝᱠᱟ ᱦᱟᱸᱜ ᱰᱟᱹᱝᱨᱤ ᱠᱷᱩᱱᱴᱟᱹᱣ ᱟᱹᱰᱤ ᱡᱳᱨᱥᱳᱨ ᱛᱮ ᱪᱟᱹᱞᱩ ᱟᱠᱟᱱ ᱛᱟᱵᱚᱱᱟ᱾ ᱟᱨ ᱱᱚᱰᱮ ᱟᱹᱰᱤ ᱟᱭᱢᱟ ᱰᱟᱹᱝᱨᱤ ᱠᱚ ᱛᱚᱞ ᱟᱠᱟᱫ ᱛᱟᱵᱚᱱᱟ ᱱᱚᱝᱠᱟ ᱜᱮ᱾ ᱟᱨ ᱱᱚᱛᱮ ᱨᱮ ᱱᱚᱝᱠᱟ ᱦᱟᱸᱜ ᱧᱮᱞ ᱫᱟᱲᱮᱭᱟᱠᱚᱣᱟ ᱵᱚ, ᱟᱹᱰᱤ ᱪᱮᱨᱦᱟ ᱡᱟᱦᱟᱱᱟᱜ ᱥᱮᱨᱮᱧᱮᱫ ᱛᱟᱵᱚᱱᱟ ᱠᱚ᱾ ᱟᱹᱰᱤ ᱟᱭᱢᱟ ᱜᱮ ᱰᱟᱹᱝᱨᱤ ᱠᱚ ᱛᱚᱞ ᱟᱠᱟᱫ ᱠᱚᱣᱟ ᱟᱨ ᱯᱟᱨᱴᱤ ᱠᱚᱠᱚ ᱠᱚᱱᱴᱟᱠ ᱟᱠᱟᱫ ᱠᱚᱣᱟ ᱮᱱᱮᱡ ᱥᱮᱨᱮᱧ ᱵᱟᱠᱷᱨᱟ ᱛᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱣᱟ ᱩᱱᱟᱹᱜ ᱢᱟᱨᱟᱝ ᱜᱚᱰᱟ ᱨᱮ, ᱱᱚᱣᱟ ᱵᱚᱞ ᱮᱱᱮᱡ ᱜᱚᱰᱟ ᱨᱮᱠᱚ ᱰᱟᱹᱝᱨᱤ ᱠᱚ ᱠᱷᱩᱱᱴᱟᱹᱣᱮᱫ ᱠᱚᱣᱟ᱾ ᱛᱚ ᱱᱚᱰᱮ ᱫᱷᱟᱨᱮ ᱫᱷᱟᱨᱮ ᱛᱮᱦᱚᱸ ᱯᱮᱲᱟ ᱠᱚᱠᱚ ᱧᱮᱞ ᱫᱟᱲᱮᱭᱟᱠᱚᱣᱟ ᱵᱚ᱾ ᱟᱨ ᱱᱚᱰᱮ ᱱᱟᱦᱟᱜ ᱟᱹᱰᱤ ᱢᱟᱨᱟᱝ ᱥᱴᱮᱡᱽ ᱠᱚ ᱠᱚᱨᱟᱣ ᱟᱠᱟᱫᱼᱟ, ᱱᱚᱰᱮ ᱱᱟᱦᱟᱜ ᱧᱤᱫᱟᱹ ᱞᱟᱜᱽᱬᱮ ᱮᱱᱮᱡ ᱠᱚ ᱠᱚᱨᱟᱣ ᱟᱠᱟᱫᱼᱟ, ᱥᱟᱶᱛᱮ ᱰᱨᱮᱥᱤᱝ ᱴᱮᱵᱩᱞ ᱯᱨᱟᱭᱤᱡᱽ ᱠᱚᱠᱚ ᱫᱚᱦᱚ ᱟᱠᱟᱫᱼᱟ, ᱟᱹᱰᱤ ᱟᱭᱢᱟ ᱚᱱᱠᱟ ᱜᱮ᱾ ᱛᱚ ᱱᱚᱜᱼᱚ ᱱᱚᱝᱠᱟ ᱱᱟᱦᱟᱜ ᱰᱟᱹᱝᱨᱤ ᱠᱷᱩᱱᱴᱟᱹᱣ ᱪᱟᱹᱞᱩ ᱟᱠᱟᱱ ᱜᱮ ᱛᱟᱵᱚᱱᱟ᱾ ᱱᱤᱛᱚᱜ ᱱᱟᱦᱟᱜ ᱟᱹᱣᱨᱤ ᱟᱹᱭᱩᱵ ᱜᱚᱫᱚᱜᱼᱟ, ᱯᱟᱭᱟᱢ ᱯᱩᱭᱩᱢ ᱯᱟᱠᱷᱟ ᱯᱟᱠᱷᱤ ᱥᱮᱫ ᱱᱟᱦᱟᱜ ᱪᱟᱞᱟᱜ ᱠᱟᱱᱟ ᱥᱚᱢᱚᱭ ᱠᱚᱫᱚ᱾ ᱟᱫᱚ ᱱᱚᱛᱮ ᱵᱚᱱ ᱧᱮᱞ ᱫᱟᱲᱮᱭᱟᱠᱚᱣᱟ ᱯᱟᱨᱴᱤ ᱠᱚᱱᱴᱟᱠ ᱟᱠᱟᱱᱟ ᱠᱚ, ᱡᱟᱦᱟᱸ ᱱᱟᱦᱟᱜ ᱱᱩᱠᱩ ᱮᱱᱮᱡ ᱥᱮᱨᱮᱧ ᱯᱟᱨᱴᱤ ᱱᱟᱦᱟᱜ ᱱᱚᱰᱮ ᱱᱩᱠᱩ ᱥᱟᱫᱚᱢ ᱨᱮᱱ ᱟᱨ ᱱᱩᱠᱩ ᱫᱚ ᱯᱩᱠᱷᱩᱨᱤᱭᱟᱹ ᱱᱟᱦᱟᱜ ᱡᱟᱦᱟᱸ᱾ ᱛᱚ ᱱᱚᱜᱼᱚ ᱱᱚᱝᱠᱟ ᱱᱟᱦᱟᱜ 2025 ᱨᱮᱭᱟᱜ ᱱᱚᱰᱮ ᱦᱚᱸ ᱢᱤᱫᱴᱤᱡ ᱠᱩᱱᱟᱹᱢᱤ ᱥᱚᱨᱦᱟᱭ ᱵᱟᱠᱷᱨᱟ ᱛᱮ ᱥᱟᱹᱨᱤ ᱥᱚᱨᱦᱟᱭ ᱠᱚ ᱫᱚᱦᱚ ᱞᱮᱫ ᱛᱟᱵᱚᱱᱟ᱾ ᱟᱫᱚ ᱟᱥᱟᱭᱟᱹᱧ ᱱᱚᱣᱟ ᱵᱷᱤᱰᱤᱭᱳ ᱠᱚ ᱠᱩᱥᱤᱭᱟᱜ ᱛᱟᱵᱚᱱᱟ᱾ ᱛᱚ ᱴᱷᱤᱠ ᱜᱮᱭᱟ, ᱟᱨ ᱱᱮᱠᱥᱴ ᱯᱨᱳᱜᱨᱟᱢ ᱠᱚᱵᱚᱱ ᱧᱮᱞᱟ ᱪᱮᱫ ᱠᱚ ᱦᱩᱭᱩᱜ ᱠᱟᱱᱟ ᱱᱟᱦᱟᱜ ᱟᱨ ᱛᱤᱱᱟᱹᱜ ᱜᱟᱱ ᱯᱟᱨᱴᱤ ᱠᱚ ᱯᱟᱨᱴᱤᱥᱤᱯᱮᱴ᱾ ᱱᱤᱛᱚᱜ ᱦᱟᱹᱵᱤᱡ ᱛᱮ ᱵᱟᱨᱭᱟ ᱯᱟᱨᱴᱤ ᱠᱤᱱ ᱯᱟᱨᱴᱤᱥᱤᱯᱮᱴ ᱟᱠᱟᱫᱼᱟ᱾ ᱛᱚ ᱵᱷᱤᱰᱤᱭᱳ ᱨᱮᱫᱚ ᱵᱚ ᱠᱚᱱᱴᱤᱱᱤᱭᱩ ᱛᱟᱦᱮᱱ ᱯᱮ ᱟᱨ ᱢᱩᱪᱟᱹᱫ ᱫᱷᱟᱹᱵᱤᱡ ᱧᱮᱞ ᱯᱮ᱾ ᱦᱮᱞᱳ, ᱥᱟᱹᱜᱩᱱ ᱫᱟᱨᱟᱢ ᱛᱟᱦᱮᱱ ᱜᱮᱭᱟ, ᱛᱟᱭᱚᱢ ᱨᱮ ᱦᱤᱡᱩᱜ ᱠᱟᱱᱟ ᱯᱮ ᱦᱤᱡᱩᱜ᱾ ᱛᱚ, ᱜᱚᱲᱟ ᱵᱷᱤᱛᱤᱨ ᱨᱮ ᱟᱭᱢᱟ ᱡᱟᱭᱜᱟ ᱨᱮ ᱠᱷᱩᱱᱴᱟᱹᱣ ᱠᱚ ᱧᱟᱢ ᱧᱟᱢᱟ ᱠᱚ, ᱢᱤᱫ ᱡᱤᱱᱤᱥ ᱠᱟᱛᱮ ᱠᱚ ᱛᱚᱞ ᱠᱚᱜᱮᱭᱟ᱾ ᱟᱨ ᱠᱚ ᱥᱩᱛᱩᱜ ᱠᱚᱣᱟ, ᱱᱩᱭ ᱰᱟᱹᱝᱨᱤ ᱫᱚ ᱵᱷᱟᱹᱜᱤ ᱦᱩᱭ ᱠᱚᱜᱼᱟ, ᱱᱩᱭ ᱫᱚ ᱵᱟᱭ ᱦᱩᱭ ᱫᱟᱲᱮᱭᱟᱜ ᱠᱟᱱᱟ᱾ ᱟᱨ ᱛᱤᱱᱟᱹᱜ ᱱᱚᱣᱟ ᱯᱟᱛᱟ ᱠᱷᱚᱱ, ᱢᱟᱱᱮ ᱥᱚᱦᱨᱟᱭ ᱯᱚᱨᱚᱵᱽ ᱠᱷᱚᱱ ᱚᱲᱟᱜ ᱨᱩᱣᱟᱹᱲ ᱛᱮ ᱜᱟᱛᱮ ᱜᱟᱯᱟᱛᱮ ᱠᱩᱠᱞᱤ ᱦᱚᱸᱯᱮ ᱫᱚᱦᱚᱭ ᱜᱮᱭᱟ᱾ ᱤᱧ ᱫᱚ ᱵᱮᱥ ᱛᱮ ᱵᱟᱹᱧ ᱴᱷᱤᱠ ᱫᱟᱲᱮᱭᱟᱜ ᱠᱚᱣᱟ᱾ ᱤᱱᱟᱹ ᱠᱷᱟᱹᱛᱤᱨ ᱛᱮᱜᱮ ᱛᱚ ᱦᱚᱨᱚᱵᱚᱨᱚ ᱢᱮᱱᱠᱷᱟᱱ ᱠᱟᱹᱢᱤ ᱦᱚᱨᱟ ᱫᱚ ᱵᱟᱹᱧ ᱦᱚᱨᱚᱵᱚᱨᱚ ᱫᱟᱲᱮᱭᱟᱜᱼᱟ᱾ ᱚᱱᱮ ᱚᱱᱠᱟᱱ ᱠᱟᱛᱷᱟ᱾ ᱛᱚᱵᱮ ᱡᱟᱦᱟᱸ ᱛᱤᱱᱟᱹᱜ ᱠᱚ ᱥᱮᱨᱮᱧ ᱠᱚ ᱥᱚᱫᱚᱨᱮᱜᱼᱟ, ᱪᱩᱢᱟᱹᱲᱟ ᱵᱟᱠᱷᱨᱟ, ᱱᱩᱠᱩ ᱫᱚᱠᱚ ᱦᱩᱭᱩᱜ ᱠᱟᱱᱟ ᱪᱤᱨᱩ ᱥᱟᱨᱱᱟ ᱥᱟᱶᱛᱟ ᱠᱞᱟᱵᱽ, ᱡᱤᱭᱟᱹᱲ, ᱟᱨᱟᱜ ᱯᱩᱸᱰ ᱢᱮᱥᱟ ᱥᱟᱸᱜᱮ ᱫᱷᱟᱨᱟ ᱟᱠᱚᱣᱟᱜ ᱨᱩ ᱚᱨᱚᱝ ᱠᱚᱨᱛᱟᱞ ᱟᱱᱛᱮ ᱦᱟᱴᱟᱜ ᱦᱮᱲᱦᱮᱫ ᱠᱟᱛᱮ ᱞᱩᱦᱩᱠ ᱥᱟᱶᱛᱮ ᱟᱠᱚᱣᱟᱜ ᱥᱮᱨᱮᱧ ᱠᱚ ᱥᱚᱫᱚᱨᱮᱫᱟ᱾ ᱥᱟᱯᱲᱟᱣ ᱠᱟᱛᱮ ᱱᱚᱣᱟ ᱥᱴᱮᱡ ᱨᱮ ᱨᱚᱱᱚᱠ ᱮ ᱵᱟᱲᱦᱟᱣᱮᱫᱼᱟ, ᱥᱟᱨᱦᱟᱣ ᱠᱟᱱᱟᱞᱤᱧ᱾ ᱟᱨ ᱱᱚᱜᱼᱚ ᱱᱟᱦᱟᱜ ᱡᱷᱤᱞᱤᱢᱤᱞᱤ ᱡᱟᱦᱟᱸ ᱵᱚᱱ ᱧᱮᱞᱮᱜᱼᱟ, ᱱᱚᱣᱟ ᱱᱚᱣᱟ ᱮᱱᱮᱡ ᱟᱠᱷᱲᱟ᱾ ᱚᱠᱟ ᱞᱮᱠᱟ ᱠᱚ ᱟᱨ ᱱᱚᱣᱟ ᱫᱚ ᱱᱟᱦᱟᱜ ᱫᱤᱱᱟᱹᱢ ᱧᱤᱫᱟᱹ ᱢᱮᱱᱟᱜ ᱟᱠᱟᱫ ᱛᱟᱵᱚᱱᱟ᱾ ᱟᱨ ᱱᱚᱰᱮ ᱦᱟᱸᱜ ᱞᱟᱜᱽᱬᱮ ᱮᱱᱮᱡ ᱥᱟᱶᱛᱮ ᱯᱨᱟᱭᱤᱡᱽ ᱠᱚᱠᱚ ᱫᱚᱦᱚ ᱟᱠᱟᱫ ᱛᱟᱵᱚᱱᱟ, ᱱᱚᱝᱠᱟ ᱰᱨᱮᱥᱤᱝ ᱴᱮᱵᱩᱞ ᱠᱚ᱾ ᱚᱱᱟ ᱠᱚᱠᱚ ᱧᱮᱞ ᱟᱨ ᱚᱱᱟ ᱯᱟᱦᱴᱟ ᱨᱮᱫᱚ ᱟᱹᱰᱤ ᱪᱮᱦᱨᱟ ᱚᱱᱟ ᱯᱷᱳᱴᱳ ᱩᱴᱷᱟᱹᱣ ᱵᱟᱠᱷᱨᱟ ᱠᱚ ᱛᱟᱵᱚ ᱠᱚ ᱵᱮᱱᱟᱣ ᱟᱠᱟᱫ, ᱛᱚ ᱚᱱᱛᱮ ᱜᱮ ᱱᱟᱦᱟᱜ ᱪᱟᱞᱟᱜ ᱧᱮᱞ ᱧᱚᱜᱟᱵᱚᱱ᱾ ᱟᱨ ᱱᱚᱜᱼᱚ ᱱᱚᱝᱠᱟ ᱟᱹᱰᱤ ᱪᱮᱦᱨᱟ ᱱᱚᱰᱮ ᱯᱷᱳᱴᱳ ᱩᱴᱷᱟᱹᱣ ᱵᱟᱠᱷᱨᱟ ᱠᱚ ᱫᱚᱦᱚ ᱟᱠᱟᱫ ᱛᱟᱵᱚᱱᱟ, ᱰᱤᱡᱟᱭᱤᱱ ᱟᱠᱟᱫ ᱠᱚ᱾ ᱛᱚ ᱚᱱᱮ ᱚᱱᱠᱟᱱ ᱠᱟᱛᱷᱟ ᱠᱟᱱᱟ᱾ ᱟᱨ ᱧᱮᱧᱮᱞ ᱦᱚᱲ ᱠᱚᱵᱚᱱ ᱧᱮᱞ ᱫᱟᱲᱮᱭᱟᱠᱚ ᱠᱟᱱ ᱜᱮᱭᱟ, ᱪᱟᱨᱤ ᱫᱷᱟᱨᱮ ᱢᱟᱱᱮ ᱯᱩᱨᱟᱹ ᱥᱮᱯᱴᱤ ᱨᱮ ᱢᱮᱱᱟᱜ ᱟᱠᱟᱫ ᱠᱚᱣᱟ᱾ ᱱᱩᱠᱩ ᱫᱚ ᱥᱟᱺᱜᱤᱧ ᱠᱷᱚᱱ ᱠᱚ ᱧᱮᱞᱮᱫ ᱛᱟᱵᱚᱱᱟ᱾ ᱟᱨ ᱰᱟᱹᱝᱨᱤ ᱫᱚ ᱯᱩᱨᱟᱹ ᱜᱚᱰᱟ ᱛᱟᱞᱟ ᱨᱮ ᱢᱮᱱᱟᱜ ᱟᱠᱟᱫ ᱠᱚᱣᱟ ᱱᱚᱜᱼᱚ ᱱᱚᱝᱠᱟ᱾ ᱢᱟᱱᱮ ᱥᱩᱨ ᱠᱷᱚᱱ ᱫᱚ ᱱᱟᱦᱟᱜ ᱵᱟᱠᱚ ᱧᱮᱞ ᱦᱚᱪᱚᱣᱟᱜ ᱠᱟᱱᱟ, ᱵᱟᱣᱩᱱᱰᱟᱨᱤ ᱟᱠᱟᱫ ᱠᱚ᱾ ᱵᱷᱤᱰᱤᱭᱳ ᱡᱟᱹᱥᱛᱤ ᱵᱟᱵᱚ ᱵᱤᱞᱚᱢᱟ, ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱟᱨ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱧᱤᱫᱟᱹ ᱜᱮ ᱱᱟᱦᱟᱜ ᱞᱟᱜᱽᱬᱮ ᱮᱱᱮᱡ ᱪᱮᱫ ᱞᱮᱠᱟ ᱦᱩᱭᱩᱜ ᱠᱟᱱᱟ, ᱜᱟᱯᱟ ᱵᱚᱱ ᱧᱮᱞᱟ᱾ ᱛᱚ ᱴᱷᱤᱠ ᱜᱮᱭᱟ᱾